ᱨᱮᱱᱟᱜ ᱡᱷᱚᱛᱚ ᱠᱷᱚᱱ ᱢᱟᱨᱮ ᱥᱚᱝᱥᱛᱷᱟ ᱫᱚ ᱠᱟᱱᱟ ᱱᱚᱣᱟ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱡᱟᱦᱟᱸ ᱫᱚ 1936 ᱥᱟᱞ ᱨᱮ ᱜᱩᱨᱩ ᱜᱚᱢᱠᱮᱭ ᱛᱮᱭᱟᱨ ᱞᱟᱜᱼᱟ ᱚᱞᱪᱤᱠᱤ ᱜᱚᱴᱟ ᱫᱷᱟᱹᱨᱛᱤ ᱨᱮᱱ ᱢᱟᱹᱱᱢᱤ ᱴᱷᱮᱱ ᱯᱟᱥᱱᱟᱣ ᱞᱟᱹᱜᱤᱫ᱾ ᱱᱚᱣᱟ ᱢᱤᱫᱴᱟᱝ ᱱᱟᱜᱟᱢ᱾ ᱫᱤᱥᱚᱢ ᱯᱷᱩᱨᱜᱟᱹᱞ ᱠᱟᱛᱮ 1964 ᱥᱟᱞ ᱨᱮ ᱩᱲᱤᱥᱥᱟ ᱨᱮ ᱨᱮᱡᱤᱥᱴᱨᱤ ᱦᱚᱪᱚ ᱞᱮᱫᱟᱭ᱾ ᱪᱮᱫ ᱞᱮᱠᱟᱛᱮ? Adivasi Socio Educational and Cultural Association᱾ ᱚᱱᱟᱜᱮ ᱠᱷᱟᱴᱚ ᱛᱮᱫᱚ ᱟᱥᱮᱠᱟ ᱵᱚᱱ ᱢᱮᱱ ᱮᱫᱟ᱾ ᱟᱹᱰᱤ ᱦᱚᱲ ᱟᱥᱮᱠᱟ ᱠᱚ ᱞᱟᱹᱭᱟ, ᱢᱮᱱᱠᱷᱟᱱ ᱢᱟᱱᱮ ᱫᱚ ᱪᱮᱫ ᱠᱟᱱᱟ? Adivasi Socio Educational and Cultural Association, in short ᱟᱥᱮᱠᱟ᱾ ᱛᱟᱦᱚᱞᱮ 64 ᱥᱟᱞ ᱨᱮ ᱩᱲᱤᱥᱥᱟ, 65 ᱥᱟᱞ ᱨᱮᱫᱚ ᱵᱤᱦᱟᱨ, ᱩᱱᱫᱚ ᱡᱷᱟᱲᱠᱷᱚᱸᱰ ᱵᱟᱝ ᱦᱟᱹᱴᱤᱧ ᱟᱠᱟᱱ ᱛᱟᱦᱮᱸᱫ᱾ ᱛᱟᱦᱚᱞᱮ ᱚᱵᱤᱵᱷᱚᱠᱛᱚ ᱵᱤᱦᱟᱨ ᱨᱮᱫᱚ 65 ᱥᱟᱞ ᱨᱮ ᱱᱚᱣᱟ ᱨᱮᱡᱤᱥᱴᱨᱤ ᱦᱚᱪᱚ ᱠᱮᱫᱟᱭ, ᱟᱨ ᱯᱚᱪᱷᱤᱢ ᱵᱟᱝᱞᱟ ᱫᱚ ᱛᱟᱭᱚᱢᱮᱱ ᱛᱟᱵᱚᱱᱟ 1967 ᱥᱟᱞ᱾ ᱠᱟᱛᱷᱟ ᱫᱚ ᱱᱚᱣᱟ ᱛᱟᱦᱮᱸ ᱠᱟᱱᱟ, ᱜᱩᱨᱩ ᱜᱚᱢᱠᱮ ᱟᱭᱟᱜ ᱯᱚᱱᱚᱛ ᱨᱮ ᱟᱹᱰᱤ ᱜᱮ ᱠᱩᱨᱩᱢᱩᱴᱩ ᱞᱟᱜ ᱛᱟᱦᱮᱸᱫᱼᱟ᱾ ᱤᱱᱟᱹ ᱯᱚᱨᱮ ᱵᱤᱦᱟᱨ ᱨᱮᱦᱚᱸᱭ ᱠᱩᱨᱩᱢᱩᱴᱩ ᱞᱟᱜᱼᱟ᱾ ᱢᱮᱱᱠᱷᱟᱱ ᱚᱸᱰᱮᱱ ᱥᱟᱱᱛᱟᱲ ᱵᱚᱭᱦᱟ ᱜᱩᱨᱩ ᱜᱚᱢᱠᱮᱭᱟᱜ ᱠᱟᱛᱷᱟ ᱵᱟᱝ ᱜᱮᱠᱚ ᱵᱩᱡᱷᱟᱹᱣ ᱫᱟᱲᱮᱭᱟᱫᱟ, ᱪᱤᱠᱤ ᱢᱟ ᱵᱟᱝ ᱜᱮᱠᱚ ᱥᱮᱬᱟ ᱫᱟᱲᱮᱭᱟᱫᱟ᱾ ᱟᱨ ᱚᱞ ᱪᱤᱠᱤ ᱛᱮ ᱪᱮᱫᱟᱜ ᱥᱟᱱᱛᱟᱲᱤ ᱚᱞ ᱞᱟᱹᱠᱛᱤ, ᱚᱱᱟ ᱦᱚᱸ ᱵᱟᱝ ᱠᱚ ᱵᱩᱡᱽ ᱫᱟᱲᱮᱭᱟᱫᱟ᱾ ᱢᱮᱱᱠᱷᱟᱱ ᱩᱱᱤ ᱯᱚᱪᱷᱤᱢ ᱵᱟᱝᱞᱟ ᱫᱚ ᱟᱭᱟᱜ ᱡᱤᱵᱚᱱ ᱨᱮᱱᱟᱜ ᱢᱩᱪᱟᱹᱫ ᱥᱮᱫ ᱮ ᱦᱮᱡ ᱟᱠᱟᱱ ᱛᱟᱵᱚᱱᱟ, ᱚᱱᱟᱛᱮ ᱛᱟᱭᱚᱢ ᱛᱮ ᱱᱚᱣᱟ ᱫᱚ ᱨᱮᱡᱤᱥᱴᱨᱤ ᱠᱟᱱᱟ᱾ ᱢᱮᱱᱠᱷᱟᱱ ᱩᱱᱤ ᱵᱩᱡᱷᱟᱹᱣ ᱠᱮᱫᱟ ᱯᱚᱪᱷᱤᱢ ᱵᱟᱝᱞᱟ ᱱᱚᱝᱠᱟᱱ ᱢᱤᱫᱴᱟᱝ ᱨᱟᱡᱽᱡᱚ ᱠᱟᱱᱟ, ᱡᱟᱦᱟᱸ ᱨᱮᱱ ᱥᱟᱱᱛᱟᱲ ᱫᱚ ᱟᱹᱰᱤ ᱞᱟᱥᱮᱨ ᱦᱟᱛᱟᱝ ᱠᱟᱱᱟ ᱠᱚ᱾ ᱱᱚᱣᱟ ᱫᱚ ᱜᱩᱨᱩ ᱜᱚᱢᱠᱮᱭᱟᱜ ᱦᱩᱫᱤᱥ ᱛᱟᱦᱮᱸ ᱠᱟᱱᱟ᱾ ᱮᱵᱚᱝ ᱩᱱᱤ ᱜᱮ ᱯᱨᱚᱛᱷᱚᱢᱮ ᱧᱮᱞ ᱞᱟᱜᱼᱟ ᱡᱮ ᱵᱷᱟᱨᱚᱛ ᱫᱤᱥᱚᱢ ᱨᱮ ᱮᱠᱢᱟᱛᱨᱚ ᱠᱳᱞᱠᱟᱛᱟ ᱜᱮ ᱠᱟᱱᱟ ᱱᱚᱝᱠᱟᱱ ᱢᱤᱫᱴᱟᱝ ᱢᱚᱦᱟᱱᱚᱜᱚᱨ, ᱡᱟᱦᱟᱸ ᱨᱮ ᱥᱟᱱᱛᱟᱲ ᱞᱟᱠᱪᱟᱨ ᱟᱨ ᱫᱷᱚᱨᱚᱢ ᱵᱟᱧᱪᱟᱣ ᱞᱟᱹᱜᱤᱫ ᱛᱮ ᱠᱳᱞᱠᱟᱛᱟ ᱢᱟᱜ ᱢᱚᱬᱮ ᱠᱚ ᱮᱛᱚᱦᱚᱵ ᱟᱠᱟᱫᱟ᱾ ᱵᱷᱟᱨᱚᱛ ᱫᱤᱥᱚᱢ ᱨᱮᱱᱟᱜ ᱚᱠᱟ ᱤᱭᱟᱹ ᱨᱮᱦᱚᱸ, ᱥᱴᱮᱴ ᱠᱮᱯᱤᱴᱟᱞ ᱨᱮ ᱥᱟᱱᱛᱟᱲ ᱵᱟᱠᱚ ᱢᱟᱜ ᱢᱚᱬᱮᱜ ᱠᱟᱱ ᱛᱟᱦᱮᱸᱫ ᱩᱱ ᱡᱚᱠᱷᱟᱡ ᱫᱚ᱾ ᱩᱱ ᱨᱮᱜᱮ ᱜᱩᱨᱩ ᱜᱚᱢᱠᱮ ᱵᱩᱡᱷᱟᱹᱣ ᱞᱮᱫᱟᱭ, ᱦᱚᱸ, ᱱᱚᱣᱟ ᱜᱮ ᱠᱟᱱᱟ ᱟᱥᱚᱞ ᱡᱟᱭᱜᱟ, ᱡᱟᱦᱟᱸ ᱨᱮ ᱟᱭᱟᱜ ᱠᱟᱛᱷᱟ ᱟᱹᱰᱤ ᱪᱮᱦᱨᱟ ᱯᱚᱲᱛᱟᱨ ᱟᱠᱟᱱᱟ᱾ ᱚᱞᱮᱢ ᱟᱫ ᱨᱮ, ᱨᱚᱲᱮᱢ ᱟᱫ ᱨᱮ, ᱫᱷᱚᱨᱚᱢᱮᱢ ᱟᱫ ᱨᱮ, ᱟᱢ ᱦᱚᱸᱢ ᱟᱫᱚᱜ᱾ ᱩᱱᱤ ᱧᱮᱞ ᱫᱟᱭ ᱮᱴᱟᱜ ᱯᱚᱱᱚᱛ ᱠᱚᱨᱮ ᱥᱟᱱᱛᱟᱲ ᱫᱷᱚᱨᱚᱢ ᱠᱚ ᱟᱫ ᱫᱟᱲᱮᱭᱟᱜᱼᱟ, ᱨᱚᱲ ᱠᱚ ᱟᱫ ᱫᱟᱲᱮᱭᱟᱜᱼᱟ, ᱢᱮᱱᱠᱷᱟᱱ ᱯᱚᱪᱷᱤᱢ ᱵᱟᱝᱞᱟ ᱨᱮ ᱥᱟᱱᱛᱟᱲ ᱫᱚ ᱨᱚᱲ ᱦᱚᱸ ᱵᱟᱠᱚ ᱟᱫᱟ, ᱚᱞ ᱦᱚᱸ ᱵᱟᱠᱚ ᱟᱫᱟ, ᱫᱷᱚᱨᱚᱢ ᱦᱚᱸ ᱵᱟᱠᱚ ᱟᱫᱟ᱾ ᱮᱵᱚᱝ ᱚᱱᱟ ᱨᱮᱱᱟᱜ ᱯᱨᱚᱢᱟᱱ ᱵᱚᱰᱤᱜᱟᱨ ᱨᱮ ᱠᱳᱞᱠᱟᱛᱟ ᱨᱮᱱᱟᱜ ᱢᱟᱜ ᱢᱚᱬᱮ᱾ ᱤᱧ ᱚᱸᱰᱮ ᱡᱚᱠᱷᱚᱱ ᱤᱧ ᱦᱚᱯᱚᱱ ᱜᱤᱧ ᱛᱟᱦᱮᱸ ᱠᱟᱱᱟ, ᱤᱧ ᱢᱟᱢᱟ ᱛᱟᱠᱚ ᱠᱳᱞᱠᱟᱛᱟ ᱠᱚᱨᱮ ᱠᱚ ᱛᱟᱦᱮᱸ ᱠᱟᱱ ᱛᱟᱦᱮᱸᱫ᱾ ᱵᱨᱤᱴᱤᱥ ᱥᱟᱥᱚᱱ ᱯᱚᱨᱮ ᱥᱚᱝᱵᱤᱫᱷᱟᱱ ᱩᱱ ᱫᱚ ᱟᱹᱣᱨᱤ ᱮᱦᱚᱵᱚᱜᱼᱟ᱾ ᱟᱵᱚ ᱵᱷᱟᱜᱮ ᱴᱷᱤᱠ ᱵᱟᱲᱟᱭᱟ, 1950 ᱥᱟᱞ ᱠᱷᱚᱱ ᱵᱷᱟᱨᱚᱛ ᱨᱮ ᱥᱚᱝᱵᱤᱫᱷᱟᱱ ᱮᱦᱚᱵ ᱮᱱᱛᱮ ᱪᱟᱹᱠᱨᱤ ᱨᱮ ᱵᱟᱠᱷᱨᱟ ᱵᱚᱱ ᱧᱟᱢ ᱮᱫᱟ᱾ ᱵᱟᱴ ᱯᱨᱟᱭᱚᱨ ᱴᱩ ᱫᱮᱴ, ᱫᱤᱥᱚᱢ ᱯᱷᱩᱨᱜᱟᱹᱞ ᱮᱱᱟ 47 ᱥᱟᱞ ᱨᱮ, ᱩᱱ ᱫᱚ ᱨᱤᱡᱟᱨᱵᱷᱮᱥᱚᱱ ᱵᱟᱝ ᱮᱦᱚᱵ ᱠᱟᱱᱟ᱾ ᱢᱮᱱᱠᱷᱟᱱ ᱤᱧ ᱢᱟᱢᱟ ᱛᱟᱠᱚ ᱯᱩᱱ ᱦᱚᱲ ᱜᱨᱮᱡᱩᱭᱮᱴ ᱠᱚ ᱛᱟᱦᱮᱸ ᱠᱟᱱᱟ᱾ ᱤᱧ ᱟᱭᱳ ᱯᱟᱹᱦᱤᱞ ᱡᱩᱜᱽ ᱨᱤᱱᱤᱡ, ᱪᱮᱫ ᱤᱧ ᱞᱟᱹᱭᱟ, ᱚᱱᱟ ᱫᱚ ᱢᱟᱭᱱᱚᱨ ᱯᱟᱥ ᱠᱚ ᱞᱟᱹᱭᱟ, ᱚᱱᱟ ᱛᱟᱦᱮᱸ ᱠᱟᱱ ᱛᱟᱭᱟ᱾ ᱚᱱᱟᱛᱮ ᱟᱞᱮ ᱟᱛᱳ ᱨᱮ ᱯᱳᱭᱞᱳ ᱩᱱᱤ ᱢᱟᱪᱮᱫ ᱞᱮᱠᱟ ᱛᱮᱠᱚ ᱵᱚᱦᱟᱞ ᱞᱮᱫᱮᱭᱟ᱾ ᱟᱫᱚ ᱥᱟᱱᱛᱟᱲ ᱥᱚᱢᱟᱡᱽ ᱨᱮᱱᱟᱜ ᱢᱤᱫᱴᱟᱝ ᱠᱩᱥᱚᱝᱥᱠᱟᱨ ᱛᱟᱦᱮᱸ ᱠᱟᱱᱟ, ᱵᱟᱝᱢᱟ ᱩᱱ ᱥᱚᱢᱚᱭ ᱨᱮ ᱠᱚ ᱞᱟᱹᱭ ᱞᱮᱫᱟ, ᱢᱤᱫᱴᱟᱝ ᱠᱩᱲᱤ ᱦᱚᱯᱚᱱ ᱠᱟᱥᱳ ᱠᱚᱞᱥᱟ ᱠᱟᱛᱮ ᱠᱩᱞᱦᱤ ᱠᱩᱞᱦᱤ ᱛᱮ ᱢᱟᱪᱮᱫ ᱠᱟᱛᱮ ᱪᱟᱞᱟᱜᱼᱟᱭ, ᱱᱚᱣᱟ ᱫᱚ ᱵᱟᱝ ᱜᱟᱱᱚᱜᱼᱟ᱾ ᱤᱧ ᱨᱮᱱ ᱜᱚᱲᱚᱢ ᱦᱟᱲᱟᱢ ᱛᱟᱠᱚ ᱤᱧ ᱟᱭᱳ ᱠᱚ ᱵᱟᱹᱜᱤ ᱦᱚᱪᱚ ᱞᱮᱫᱮᱭᱟ᱾ ᱱᱚᱣᱟ ᱟᱵᱚᱣᱟᱜ ᱥᱟᱱᱛᱟᱲ ᱥᱚᱢᱟᱡᱽ ᱨᱮᱱᱟᱜ ᱤᱛᱤᱦᱟᱥ ᱠᱟᱱᱟ᱾ ᱛᱚ ᱡᱟᱦᱟᱸ ᱜᱮ ᱦᱩᱭᱩᱜ, ᱢᱮᱱᱠᱷᱟᱱ ᱩᱱ ᱡᱚᱠᱷᱟᱡ ᱨᱮ ᱤᱧ ᱢᱟᱢᱟ ᱛᱟᱠᱚ ᱚᱱᱟ ᱠᱚ ᱮᱛᱚᱦᱚᱵ ᱦᱚᱪᱚ ᱞᱮᱫᱟ᱾ ᱡᱳᱛᱤᱞᱟᱞ ᱢᱟᱱᱰᱤ ᱫᱚ ᱤᱧ ᱦᱚᱯᱚᱱ ᱢᱟᱢᱟ ᱠᱟᱱᱟᱭ, ᱟᱨ ᱵᱤᱡᱚᱭ ᱥᱚᱨᱮᱱᱮ ᱛᱟᱦᱮᱸ ᱠᱟᱱᱟ᱾ ᱱᱩᱠᱩ ᱠᱚᱫᱚ ᱯᱷᱟᱣᱩᱱᱰᱟᱨ ᱢᱮᱢᱵᱟᱨ ᱚᱱᱟ ᱠᱳᱞᱠᱟᱛᱟ ᱢᱟᱜ ᱢᱚᱬᱮ ᱨᱮ᱾ ᱟᱫᱚ ᱵᱚᱰᱤᱜᱟᱨᱰ ᱨᱮ ᱯᱩᱞᱤᱥ ᱡᱟᱦᱟᱸᱭ ᱠᱚ ᱠᱟᱹᱢᱤ ᱛᱟᱦᱮᱸᱫ, ᱟᱨᱦᱚᱸ ᱢᱟᱨᱮ ᱠᱚ ᱢᱮᱱᱟᱜ ᱠᱚᱣᱟ, ᱟᱹᱰᱤ ᱦᱚᱲ ᱠᱚ ᱵᱟᱲᱟᱭᱟ, ᱢᱮᱱᱠᱷᱟᱱ ᱤᱧ ᱫᱚ ᱱᱤᱭᱟᱹ ᱴᱩᱠᱩᱧ ᱵᱟᱲᱟᱭ ᱧᱟᱢ ᱟᱠᱟᱫᱼᱟ᱾ ᱟᱫᱚ ᱜᱩᱨᱩ ᱜᱚᱢᱠᱮ ᱡᱚᱠᱷᱚᱱᱮ ᱦᱮᱡ ᱮᱱᱟ, ᱩᱱᱤ ᱚᱱᱟᱛᱮ ᱠᱳᱞᱠᱟᱛᱟ ᱨᱮ ᱡᱚᱠᱷᱚᱱ ᱦᱮᱰ ᱚᱯᱷᱤᱥ ᱦᱩᱭᱮᱱ ᱛᱟᱵᱚᱱᱟ, 14/1 ᱠᱩᱱᱰᱩ ᱞᱮᱱ, ᱵᱷᱚᱵᱟᱱᱤᱯᱩᱨ, ᱠᱳᱞᱠᱟᱛᱟ 25᱾ ᱛᱮᱦᱮᱧ ᱚᱱᱟ ᱡᱟᱭᱜᱟ ᱨᱮ, ᱚᱱᱟ ᱫᱚ 1957 ᱥᱟᱞ ᱠᱷᱚᱱ ᱢᱮᱥ ᱪᱟᱞᱟᱜ ᱠᱟᱱᱟ᱾ ᱚᱸᱰᱮ ᱜᱮ ᱯᱚᱪᱷᱤᱢ ᱵᱟᱝᱞᱟ ᱥᱮᱢᱞᱮᱫ ᱟᱜ ᱥᱛᱷᱟᱭᱤ ᱚᱯᱷᱤᱥ ᱵᱚᱱ ᱧᱟᱢ ᱮᱫᱟ᱾ ᱛᱮᱦᱮᱧ ᱱᱚᱣᱟᱧ ᱩᱪᱷᱟᱹᱱᱮᱫ ᱛᱟᱵᱚᱱᱟ᱾ ᱟᱹᱰᱤ ᱨᱟᱹᱥᱠᱟᱹ ᱨᱮᱱᱟᱜ ᱠᱟᱛᱷᱟ, ᱠᱳᱞᱠᱟᱛᱟ ᱨᱮ ᱯᱚᱪᱷᱤᱢ ᱵᱟᱝᱞᱟ ᱥᱮᱢᱞᱮᱫ ᱟᱜ ᱱᱤᱡᱚᱥᱥᱚ ᱚᱯᱷᱤᱥ ᱟᱵᱚ ᱦᱩᱭᱩᱜ ᱠᱟᱱ ᱛᱟᱵᱚᱱᱟ, ᱦᱚᱭᱛᱳ 2 ᱥᱮᱨᱢᱟ ᱢᱚᱫᱽᱫᱷᱮ ᱵᱚᱱ ᱧᱟᱢᱟ᱾ ᱪᱮᱫᱟᱜ? ᱜᱩᱨᱩ ᱜᱚᱢᱠᱮ ᱧᱮᱞ ᱛᱤᱭᱳᱜ ᱞᱟᱜᱼᱟᱭ ᱡᱮ ᱡᱟᱦᱟᱸᱭ ᱦᱚᱲ ᱠᱳᱞᱠᱟᱛᱟ ᱨᱮ ᱚᱯᱷᱤᱥ ᱠᱚ ᱫᱚᱦᱚ ᱫᱟᱲᱮᱭᱟᱜᱼᱟ, ᱱᱩᱠᱩ ᱫᱚ ᱯᱟᱹᱨᱥᱤ ᱨᱮᱠᱚ ᱞᱟᱹᱲᱦᱟᱹᱭ ᱫᱟᱲᱮᱭᱟᱜᱼᱟ᱾ ᱚᱱᱟ ᱠᱷᱟᱹᱛᱤᱨ ᱛᱮᱜᱮ ᱩᱱᱤ ᱱᱚᱰᱮ ᱦᱮᱡ ᱠᱟᱛᱮ ᱜᱮ ᱯᱨᱚᱛᱷᱚᱢ ᱨᱮᱜᱮ ᱩᱱᱤ ᱩᱯᱨᱩᱢ ᱞᱮᱱ ᱛᱟᱵᱚᱱᱟᱭ ᱩᱱ ᱚᱠᱛᱚ ᱨᱮᱱᱟᱜ ᱟᱵᱚᱨᱮᱱ ᱞᱤᱰᱟᱨ ᱠᱚ ᱥᱟᱶᱛᱮ᱾ ᱪᱤᱠᱟᱹᱛᱮ ᱱᱚᱣᱟ ᱪᱤᱠᱤ ᱜᱚᱵᱷᱢᱮᱱᱴ ᱮ ᱦᱟᱛᱟᱣᱟ, ᱦᱚᱸᱜᱼᱚ ᱱᱚᱣᱟ ᱠᱚ ᱠᱟᱹᱢᱤ ᱦᱚᱨᱟᱭ ᱪᱷᱩᱴᱟᱹᱣ ᱞᱮᱱᱟ᱾ ᱟᱫᱚ ᱠᱷᱟᱴᱚ ᱠᱟᱛᱷᱟ ᱛᱮ ᱱᱤᱭᱟᱹᱜᱤᱧ ᱞᱟᱹᱭᱟ, ᱥᱚᱢᱵᱷᱩᱱᱟᱛᱷ ᱢᱟᱱᱰᱤ, ᱩᱯᱮᱱ ᱠᱤᱥᱠᱩ ᱞᱮᱠᱟᱱ ᱨᱟᱡᱽᱱᱳᱭᱛᱤᱠ ᱦᱚᱲ ᱵᱷᱤᱛᱨᱤ ᱠᱷᱚᱱ ᱠᱤᱱ ᱥᱟᱯᱳᱨᱴ ᱞᱟᱜᱼᱟ, ᱵᱟᱦᱨᱮ ᱠᱷᱚᱱ ᱥᱮᱢᱞᱮᱫ ᱮ ᱞᱟᱹᱲᱦᱟᱹᱭ ᱠᱟᱫᱟ᱾ ᱟᱨ ᱩᱱᱫᱚ ᱥᱮᱢᱞᱮᱫ ᱵᱮᱜᱚᱨ ᱮᱴᱟᱜ ᱥᱚᱝᱜᱚᱴᱷᱚᱱ ᱚᱱᱠᱟ ᱵᱟᱝ ᱛᱟᱦᱮᱸ ᱠᱟᱱᱟ᱾ ᱛᱚ ᱥᱟᱱᱛᱟᱲ ᱱᱚᱰᱮ ᱢᱤᱫ ᱠᱟᱛᱮ ᱪᱤᱠᱤ ᱥᱤᱠᱨᱤᱛᱤ ᱨᱮᱱᱟᱜ ᱢᱤᱫᱴᱟᱝ ᱠᱚ ᱠᱟᱹᱢᱤ ᱞᱮᱫ ᱛᱟᱵᱚᱱᱟ᱾ ᱟᱫᱚ ᱪᱤᱠᱤ ᱥᱤᱠᱨᱤᱛᱤ ᱨᱮᱭᱟᱜ ᱠᱟᱹᱢᱤ ᱫᱚ ᱚᱱᱠᱟᱱ ᱡᱟᱭᱜᱟ ᱨᱮ ᱥᱮᱱ ᱮᱱᱟ, 1978 ᱥᱟᱞ ᱨᱮ ᱩᱱ ᱚᱠᱛᱚ ᱨᱤᱱᱤᱡ ᱱᱟᱣᱟ ᱢᱩᱠᱠᱷᱚᱢᱚᱱᱛᱨᱤ, 77 ᱥᱟᱞ ᱨᱮ ᱡᱚᱠᱷᱚᱱ ᱠᱚᱝᱜᱨᱮᱥ ᱥᱟᱥᱚᱱ ᱯᱚᱨᱮ ᱵᱟᱢᱯᱷᱨᱚᱱᱴ ᱢᱩᱠᱠᱷᱚᱢᱚᱱᱛᱨᱤ ᱮᱱᱟᱭ ᱡᱳᱛᱤ ᱵᱚᱥᱩ, ᱩᱱᱤ 28 ᱯᱷᱮᱵᱽᱨᱩᱣᱟᱨᱤ 1978 ᱥᱟᱞ ᱠᱳᱞᱠᱟᱛᱟ ᱨᱮᱱᱟᱜ ᱥᱤᱫᱩ ᱠᱟᱹᱱᱩ ᱰᱟᱦᱟᱨ, ᱩᱱ ᱫᱚ ᱛᱟᱦᱮᱸ ᱠᱟᱱᱟ ᱮᱥᱯᱞᱟᱱᱮᱰ ᱤᱥᱴ, ᱚᱸᱰᱮ ᱩᱱᱤ ᱞᱟᱹᱭ ᱞᱟᱜᱼᱟᱭ ᱡᱮ ᱡᱟᱦᱟᱸᱭ ᱡᱟᱹᱛ ᱨᱮᱸᱜᱮᱡ ᱚᱨᱮᱡ ᱜᱮ ᱨᱮᱦᱚᱸ ᱠᱚ ᱪᱟᱹᱠᱨᱤ ᱵᱟᱠᱚ ᱠᱷᱚᱡᱽ ᱠᱟᱱᱟ, ᱡᱚᱢᱟᱜ ᱵᱟᱠᱚ ᱠᱷᱚᱡᱽ ᱠᱟᱱᱟ, ᱠᱷᱚᱡᱽ ᱠᱟᱱᱟ ᱠᱚ ᱟᱭᱳ ᱟᱲᱟᱝ ᱛᱮ ᱚᱞᱚᱜ ᱥᱮᱬᱟ ᱞᱟᱹᱜᱤᱫ ᱛᱮ ᱟᱠᱚᱣᱟᱜ ᱪᱤᱠᱤ ᱨᱮᱱᱟᱜ ᱥᱤᱠᱨᱤᱛᱤ, ᱱᱩᱠᱩ ᱡᱟᱹᱛ ᱫᱚ ᱢᱤᱫ ᱫᱤᱱ ᱫᱚᱠᱚ ᱨᱟᱠᱟᱵ ᱜᱮᱭᱟ᱾ ᱮᱵᱚᱝ ᱤᱧ ᱱᱚᱰᱮᱱᱤᱡ ᱢᱩᱠᱠᱷᱚᱢᱚᱱᱛᱨᱤ ᱞᱮᱠᱟᱛᱤᱧ ᱞᱟᱹᱭ ᱦᱚᱴᱚ ᱠᱟᱜ ᱠᱟᱱᱟ, ᱟᱯᱮᱭᱟᱜ ᱪᱤᱠᱤ ᱫᱚ ᱥᱤᱠᱨᱤᱛᱤ ᱞᱮ ᱮᱢᱟᱜᱼᱟ᱾ ᱮᱵᱚᱝ ᱚᱱᱮ ᱡᱮ ᱚᱱᱟ ᱢᱩᱠᱠᱷᱚᱢᱚᱱᱛᱨᱤ ᱞᱟᱹᱭ ᱞᱮᱫᱟᱭ 78 ᱥᱟᱞ ᱨᱮᱱᱟᱜ 28 ᱯᱷᱮᱵᱽᱨᱩᱣᱟᱨᱤ, ᱚᱱᱟᱜᱮ 1979 ᱥᱟᱞ ᱨᱮᱱᱟᱜ 2 ᱡᱩᱱ ᱩᱪᱷᱟᱹᱱ ᱠᱮᱫᱟ ᱠᱚ ᱚᱞᱪᱤᱠᱤ ᱥᱟᱱᱛᱟᱲᱤ ᱪᱤᱠᱤ ᱞᱮᱠᱟᱛᱮ᱾ ᱮᱵᱚᱝ ᱡᱩᱱ ᱯᱚᱨᱮ ᱜᱮ 5 ᱡᱩᱞᱟᱭ ᱜᱮᱡᱮᱴ ᱱᱳᱴᱤᱯᱷᱤᱠᱮᱥᱚᱱ ᱦᱩᱭᱱᱟ, ᱚᱞᱪᱤᱠᱤ ᱟᱵᱚ ᱵᱚᱱ ᱧᱟᱢ ᱠᱮᱫᱟ᱾ ᱱᱚᱜᱼᱚᱭ ᱡᱮ ᱱᱚᱣᱟ ᱤᱛᱤᱦᱟᱥ, ᱛᱮᱦᱮᱧ ᱟᱵᱚ ᱱᱟᱣᱟ ᱡᱟᱦᱟᱸ ᱪᱟᱸᱜᱟ ᱚᱯᱷᱤᱥ ᱛᱮᱭᱟᱨᱮᱱ ᱛᱟᱵᱚᱱᱟ ᱱᱚᱰᱮ ᱦᱩᱜᱽᱞᱤ ᱨᱮᱱᱟᱜ, ᱱᱩᱭ ᱱᱚᱰᱮ ᱱᱚᱣᱟ ᱛᱮ ᱥᱮᱢᱤᱱᱟᱨᱟᱭ, ᱯᱨᱚᱪᱟᱨᱟᱭ᱾ ᱮᱵᱚᱝ ᱛᱮᱦᱮᱧ ᱡᱟᱦᱟᱸᱭ ᱱᱩᱠᱩ ᱠᱚ ᱦᱮᱡ ᱮᱱᱟ, ᱱᱩᱠᱩ ᱱᱚᱰᱮ ᱢᱤᱫᱴᱟᱝ ᱚᱫᱷᱤᱠᱟᱨ ᱠᱚ ᱧᱟᱢ ᱠᱮᱫ ᱛᱟᱵᱚᱱᱟ, ᱦᱩᱜᱽᱞᱤ ᱰᱤᱥᱴᱨᱤᱠᱴ ᱢᱮᱡᱤᱥᱴᱨᱮᱴ ᱥᱟᱶ, ᱛᱷᱟᱱᱟ ᱠᱚᱨᱮᱱ, ᱡᱮᱞᱟ ᱨᱮᱱ ᱮᱥᱯᱤ ᱥᱟᱶ, ᱰᱤᱟᱭ ᱥᱟᱶ ᱥᱚᱨᱟᱥᱚᱨᱤ ᱧᱟᱯᱟᱢ ᱨᱮᱱᱟᱜ ᱚᱫᱷᱤᱠᱟᱨ᱾ ᱥᱮᱢᱞᱮᱫ ᱨᱮᱱᱟᱜ ᱯᱮᱴ ᱛᱮ ᱡᱩᱫᱤ ᱮᱯᱚᱭᱮᱱᱴᱢᱮᱱᱴ ᱮ ᱠᱷᱚᱡᱟ, ᱤᱧ ᱩᱢᱩᱠ ᱫᱤᱱ ᱛᱮ ᱱᱚᱣᱟ ᱟᱢ ᱥᱟᱶ ᱱᱚᱣᱟᱧ ᱜᱟᱞᱢᱟᱨᱟᱜᱼᱟ, ᱥᱚᱨᱠᱟᱨᱤ ᱚᱯᱷᱤᱥᱟᱨ ᱢᱟᱱᱟᱣ ᱛᱮ ᱵᱟᱫᱽᱫᱷᱚ᱾ ᱮᱵᱚᱝ ᱱᱚᱣᱟ ᱫᱚ ᱱᱚᱝᱠᱟ ᱠᱟᱱᱟ, ᱟᱵᱚᱣᱟᱜ ᱱᱚᱣᱟ ᱫᱚ ᱥᱚᱝᱵᱤᱫᱷᱟᱱ ᱨᱮᱱᱟᱜ ᱚᱫᱷᱤᱠᱟᱨ ᱠᱟᱱ ᱛᱟᱵᱚᱱᱟ᱾ ᱮᱵᱚᱝ ᱚᱱᱟ ᱚᱫᱷᱤᱠᱟᱨ ᱜᱮ ᱛᱮᱦᱮᱧ ᱥᱮᱢᱞᱮᱫ ᱨᱮ ᱛᱟᱦᱮᱸ ᱠᱟᱛᱮ ᱥᱟᱱᱛᱟᱲ ᱵᱚᱭᱦᱟ ᱟᱵᱚᱣᱟᱜ ᱯᱷᱟᱱᱰᱟᱢᱮᱱᱴᱟᱞ ᱨᱟᱭᱤᱴ ᱚᱸᱰᱮ ᱵᱚᱱ ᱮᱠᱥᱟᱨᱥᱟᱭᱤᱡᱽ ᱫᱟᱲᱮᱭᱟᱜ ᱠᱟᱱᱟ᱾ ᱟᱵᱚ ᱫᱚ ᱥᱟᱶᱛᱟ ᱟᱹᱰᱤ ᱠᱤᱪᱷᱩᱭ ᱮᱢ ᱟᱠᱟᱫ ᱵᱚᱱᱟ, ᱨᱤᱡᱟᱨᱵᱷᱮᱥᱚᱱ ᱪᱟᱹᱞᱩ ᱠᱟᱛᱮ ᱪᱟᱹᱠᱨᱤ ᱵᱚᱱ ᱧᱟᱢ ᱟᱠᱟᱫᱟ᱾ Now it is our duty to pay back to the society. ᱥᱟᱶᱛᱟ ᱨᱮ ᱠᱟᱹᱡ ᱵᱚᱱ ᱮᱢ ᱨᱩᱣᱟᱹᱲᱟᱭᱟ, ᱱᱚᱣᱟ ᱜᱮ ᱠᱟᱱᱟ ᱟᱥᱚᱞ ᱠᱤᱱᱛᱩ ᱢᱤᱫᱴᱟᱝ ᱥᱤᱠᱠᱷᱟ ᱫᱚ᱾ ᱟᱞᱮ ᱡᱚᱠᱷᱚᱱ ᱩᱱ ᱥᱚᱢᱚᱭ ᱞᱮ ᱪᱟᱞᱟᱣ ᱞᱮᱱᱟ, ᱚᱱᱟ ᱠᱟᱛᱷᱟ ᱫᱚᱧ ᱞᱟᱹᱭᱟ ᱱᱟᱜ ᱠᱷᱟᱡ ᱛᱟᱭᱚᱢ ᱛᱮᱦᱚᱸ, ᱫᱤᱞᱞᱤ ᱨᱮᱱᱟᱜ ᱠᱟᱛᱷᱟ, ᱟᱞᱮ ᱠᱤᱱᱛᱩ ᱥᱮᱢᱞᱮᱫ ᱨᱮᱱᱟᱜ ᱴᱟᱠᱟ ᱛᱮᱫᱚ ᱵᱟᱞᱮ ᱥᱮᱱ ᱟᱠᱟᱱᱟ, ᱟᱞᱮᱭᱟᱜ ᱯᱚᱠᱮᱴ ᱨᱮᱱᱟᱜ ᱴᱟᱠᱟ ᱛᱮᱞᱮ ᱥᱮᱱ ᱟᱠᱟᱱᱟ᱾ ᱠᱟᱡᱮ ᱥᱟᱶᱛᱟ ᱞᱟᱹᱜᱤᱫ ᱠᱤᱪᱷᱩ ᱡᱩᱫᱤᱢ ᱮᱢ ᱠᱷᱟᱱ, ᱠᱟᱹᱢᱤ ᱠᱷᱟᱱᱮᱢ, ᱥᱟᱶᱛᱟ ᱨᱮ ᱯᱳᱭᱞᱳ ᱮᱢ ᱦᱩᱭᱩᱜᱼᱟ᱾ ᱟᱫᱚ ᱚᱱᱟᱜᱮ ᱠᱟᱛᱷᱟ, ᱛᱮᱦᱮᱧ ᱡᱟᱦᱟᱸᱭ ᱯᱮ ᱦᱮᱡ ᱟᱠᱟᱱ ᱛᱟᱵᱚᱱᱟ, ᱥᱟᱱᱟᱢ ᱠᱚᱜᱮ ᱟᱹᱰᱤ ᱥᱟᱨᱦᱟᱣ᱾ ᱱᱟᱣᱟ ᱠᱚᱢᱤᱴᱤ ᱡᱟᱦᱟᱸᱭ ᱦᱮᱡ ᱮᱱᱟᱭ, ᱱᱩᱭ ᱫᱚ ᱥᱮᱢᱞᱮᱫᱟᱜ ᱢᱚᱛ ᱳ ᱯᱚᱫ ᱪᱮᱫ ᱠᱟᱱᱟ? ᱟᱹᱰᱤ ᱥᱚᱝᱜᱚᱴᱷᱚᱱ ᱱᱮᱛᱟᱨ ᱛᱮᱭᱟᱨᱚᱜ ᱠᱟᱱᱟ, ᱦᱟᱱᱮ ᱳᱫ ᱯᱩᱴᱠᱟᱹ ᱞᱮᱠᱟ ᱡᱟᱱᱟᱢᱚᱜ ᱠᱟᱱᱟ ᱜᱚᱴᱟ, ᱢᱮᱱᱠᱷᱟᱱ ᱵᱟᱨᱥᱤᱧ ᱠᱷᱟᱱ ᱜᱮ ᱟᱫᱚ ᱚᱱᱟ ᱢᱚᱥᱚᱫᱚᱜ ᱠᱟᱱᱟ, ᱢᱟᱱᱮ ᱩᱱᱠᱩ ᱠᱚ ᱪᱟᱵᱟᱜ ᱠᱟᱱᱟ᱾ ᱪᱮᱫᱟᱜ? Any organization without ideology and without mission and vision is farce. ᱡᱮ ᱠᱳᱱᱳ ᱥᱚᱝᱜᱚᱴᱷᱚᱱ ᱜᱮ ᱩᱱᱤᱭᱟᱜ ᱡᱩᱫᱤ ᱡᱚᱥ ᱵᱟᱹᱱᱩᱜ ᱛᱟᱭᱟ, ᱩᱱᱤᱭᱟᱜ ᱡᱮ ᱱᱤᱛᱤ ᱟᱫᱚᱨᱥᱚ ᱵᱟᱹᱱᱩᱜ ᱛᱟᱭᱟ, ᱚᱱᱟ ᱥᱚᱝᱜᱚᱴᱷᱚᱱ ᱫᱚ ᱵᱟᱝ ᱴᱤᱠᱟᱹᱜᱼᱟ᱾ ᱠᱤᱱᱛᱩ ᱟᱵᱚ ᱥᱮᱢᱞᱮᱫ ᱫᱚ ᱟᱹᱰᱤ ᱯᱷᱟᱨᱪᱟ ᱥᱟᱺᱦᱤᱡ᱾ ᱪᱮᱫ ᱞᱟᱹᱜᱤᱫ ᱛᱮ ᱥᱮᱢᱞᱮᱫ? ᱚᱞᱪᱤᱠᱤ ᱛᱮ ᱟᱭᱳ ᱟᱲᱟᱝ ᱛᱮ ᱚᱞᱚᱜ ᱥᱮᱬᱟ ᱨᱮᱱᱟᱜ ᱟᱹᱭᱫᱟᱹᱨ ᱵᱚᱱ ᱟᱹᱫᱟᱹᱭᱮᱫᱟ, ᱱᱚᱣᱟ ᱞᱟᱹᱜᱤᱫ ᱵᱚᱱ ᱞᱟᱹᱲᱦᱟᱹᱭᱮᱫᱟ᱾ ᱟᱨ ᱵᱚᱱ ᱞᱟᱹᱲᱦᱟᱹᱭᱮᱫᱟ ᱟᱵᱚᱣᱟᱜ ᱡᱟᱱᱟᱢ ᱯᱟᱹᱨᱥᱤ ᱥᱟᱶ ᱥᱟᱶᱛᱮ ᱟᱵᱚᱣᱟᱜ ᱞᱟᱠᱪᱟᱨ, ᱟᱵᱚᱣᱟᱜ ᱫᱷᱚᱨᱚᱢ, ᱟᱵᱚᱣᱟᱜ ᱟᱹᱨᱤᱪᱟᱹᱞᱤ ᱵᱟᱧᱪᱟᱣ ᱨᱮᱱᱟᱜ ᱚᱫᱷᱤᱠᱟᱨ ᱡᱟᱦᱟᱸ ᱥᱚᱝᱵᱤᱫᱷᱟᱱᱮ ᱮᱢ ᱟᱠᱟᱫ ᱵᱚᱱᱟ, ᱦᱚᱸᱜᱼᱚ ᱱᱚᱣᱟ ᱠᱚ ᱞᱟᱹᱜᱤᱫ ᱵᱚᱱ ᱞᱟᱹᱲᱦᱟᱹᱭᱮᱫᱟ᱾ ᱢᱟᱱᱮ ᱥᱚᱡᱷᱮ ᱠᱟᱛᱷᱟ, ᱡᱟᱦᱟᱸ ᱥᱚᱝᱵᱤᱫᱷᱟᱱ ᱨᱮ ᱮᱢ ᱟᱠᱟᱫ ᱵᱚᱱᱟᱭ, liberty of thought, expression, faith, belief and worship, ᱚᱱᱟ ᱟᱵᱚ ᱥᱮᱢᱞᱮᱫ ᱠᱷᱚᱱ ᱵᱚᱱ ᱠᱟᱹᱢᱤ ᱫᱟᱲᱮᱭᱟᱜᱼᱟ᱾ ᱠᱤᱱᱛᱩ ᱮᱴᱟᱜ ᱥᱚᱝᱜᱚᱴᱷᱚᱱ ᱱᱩᱱᱟᱹᱜ ᱠᱮᱴᱮᱡ ᱥᱟᱺᱦᱤᱡ ᱚᱦᱚ ᱠᱚ ᱞᱟᱹᱭ ᱠᱮᱭᱟ ᱟᱠᱚᱣᱟᱜ ᱪᱮᱫ ᱠᱟᱱ ᱛᱟᱠᱚᱣᱟ ᱱᱤᱛᱤ, ᱪᱮᱫ ᱠᱟᱱ ᱛᱟᱠᱚᱣᱟ ᱟᱫᱚᱨᱥᱚ᱾ ᱡᱩᱫᱤ ᱱᱩᱠᱩ ᱦᱟᱨᱟ ᱛᱚᱨᱟ ᱠᱚᱲᱟ ᱜᱤᱫᱽᱨᱟᱹ ᱠᱩᱲᱤ ᱜᱤᱫᱽᱨᱟᱹ ᱠᱚᱞᱮᱡᱽ ᱠᱷᱚᱱ ᱦᱮᱡ ᱠᱟᱛᱮ ᱡᱩᱫᱤ ᱩᱱᱠᱩ ᱨᱮᱱ ᱜᱚᱢᱠᱮ ᱠᱚ ᱠᱩᱞᱤ ᱠᱚᱣᱟ, "ᱜᱚᱢᱠᱮ, ᱤᱧ ᱱᱚᱣᱟ ᱥᱚᱝᱜᱚᱴᱷᱚᱱ ᱤᱧ ᱦᱤᱡᱩᱜᱼᱟ, ᱪᱮᱫ ᱠᱟᱱ ᱛᱟᱢᱟ ᱟᱫᱚᱨᱥᱚ?" ᱢᱤᱫ ᱦᱚᱲ ᱦᱚᱸ ᱵᱟᱠᱚ ᱞᱟᱹᱭ ᱫᱟᱲᱮᱭᱟᱜᱼᱟ᱾ ᱠᱤᱱᱛᱩ ᱥᱮᱢᱞᱮᱫ ᱫᱚᱭ ᱞᱟᱹᱭ ᱫᱟᱲᱮᱭᱟᱜᱼᱟ, ᱱᱚᱣᱟ ᱠᱟᱱᱟ ᱟᱫᱚᱨᱥᱚ, ᱱᱚᱣᱟ ᱠᱟᱱᱟ ᱡᱚᱥ, ᱟᱨ ᱱᱚᱣᱟ ᱦᱚᱨ ᱛᱮᱯᱮ ᱛᱟᱲᱟᱢᱟ᱾ ᱚᱱᱟᱛᱮ ᱥᱮᱢᱞᱮᱫ ᱜᱮ ᱞᱟᱹᱭ ᱫᱟᱲᱮᱭᱟᱜᱼᱟᱭ, "A leader is one who knows the way, shows the way and goes the way." ᱛᱟᱦᱞᱮ ᱟᱹᱭᱩᱨᱤᱭᱟᱹ ᱡᱩᱫᱤ ᱦᱚᱨ ᱜᱮ ᱵᱟᱭ ᱵᱟᱲᱟᱭᱟ, ᱩᱱᱤ ᱪᱤᱠᱟᱹᱛᱮ ᱦᱚᱨ ᱫᱚᱭ ᱩᱫᱩᱜ ᱟᱠᱚᱣᱟ? ᱟᱨ ᱟᱡ ᱦᱚᱸ ᱪᱤᱠᱟᱹᱛᱮ ᱚᱱᱟ ᱦᱚᱨ ᱛᱮ ᱛᱟᱲᱟᱢᱟᱭ? ᱠᱟᱬᱟ ᱫᱚ ᱟᱨ ᱢᱤᱫᱴᱟᱝ ᱠᱟᱬᱟ ᱦᱚᱨ ᱚᱦᱚᱭ ᱩᱫᱩᱜ ᱠᱮᱭᱟ᱾ ᱵᱟᱨᱭᱟ ᱠᱟᱬᱟ ᱫᱚ ᱠᱷᱟᱨᱟᱝ ᱨᱮᱠᱤᱱ ᱪᱟᱰᱚᱜᱼᱟ᱾ ᱚᱱᱟᱛᱮ ᱢᱮᱫ ᱟᱱ ᱦᱚᱲ ᱜᱮ ᱞᱤᱰᱟᱨ ᱫᱚᱭ ᱦᱩᱭ ᱫᱟᱲᱮᱭᱟᱜᱼᱟ᱾ ᱥᱮᱢᱞᱮᱫᱟᱜ ᱫᱚ ᱢᱮᱫ ᱢᱮᱱᱟᱜᱼᱟ᱾ ᱚᱱᱟᱛᱮ ᱟᱵᱚᱣᱟᱜ ᱥᱞᱳᱜᱟᱱ ᱞᱟᱹᱭ ᱠᱟᱫᱟᱭ, ᱚᱞᱪᱤᱠᱤ ᱫᱚ ᱪᱮᱫ ᱠᱟᱱᱟ? ᱟᱹᱫᱤᱵᱟᱹᱥᱤᱭᱟᱜ ᱢᱮᱫ ᱠᱟᱱᱟ᱾ ᱥᱟᱹᱨᱤ ᱫᱷᱚᱨᱚᱢ ᱫᱚ ᱪᱮᱫ ᱠᱟᱱᱟ? ᱦᱚᱲ ᱦᱚᱯᱚᱱᱟᱜ ᱡᱤᱣᱤ ᱠᱟᱱᱟ᱾ ᱢᱟ ᱱᱤᱭᱟᱹ ᱞᱟᱹᱭ ᱠᱟᱛᱮ ᱜᱮ ᱱᱤᱛᱚᱜ ᱫᱚᱧ ᱪᱟᱵᱟᱭᱮᱫ ᱛᱟᱵᱚᱱᱟ᱾ ᱱᱤᱛᱚᱜᱟᱜ ᱡᱮᱞᱟ ᱢᱤᱫᱩᱱ ᱨᱮᱱ ᱥᱟᱱᱟᱢ ᱱᱟᱣᱟ ᱠᱚ ᱛᱤᱱᱟᱹᱜ ᱠᱚ ᱦᱮᱡ ᱟᱠᱟᱱ ᱛᱟᱵᱚᱱᱟ ᱠᱟᱹᱢᱤᱭᱟᱹ, ᱟᱹᱰᱤ ᱥᱟᱨᱦᱟᱣ᱾ ᱵᱷᱟᱜᱮ ᱴᱷᱤᱠ ᱛᱮ ᱠᱟᱹᱢᱤ ᱛᱟᱵᱚᱱ ᱯᱮ᱾ ᱦᱮᱰ ᱚᱯᱷᱤᱥ ᱟᱯᱮ ᱜᱚᱲᱚ ᱫᱚᱭ ᱮᱢᱟ ᱯᱮ ᱛᱟᱵᱚᱱᱟ᱾ ᱡᱚᱦᱟᱨ᱾